ᱚᱱᱟ ᱦᱚᱸ? ᱚ, ᱡᱩᱞᱩᱯ ᱜᱚᱫ ᱟᱠᱟᱱᱟ ᱯᱟᱞᱮᱱ᱾ ᱱᱚᱣᱟ ᱠᱚᱫᱚ, ᱱᱚᱣᱟ ᱠᱚ? ᱚᱱᱟ ᱠᱚ ᱦᱚᱸ᱾ ᱥᱟᱭᱤᱡ ᱫᱷᱟᱨᱟ ᱠᱚᱭᱚᱜ ᱢᱮᱥᱮ᱾ ᱥᱟᱭᱤᱡ ᱫᱷᱟᱨᱟ᱾ ᱵᱟᱝᱟ, ᱦᱳᱭ᱾ ᱵᱟᱝ, ᱞᱟᱛᱟᱨ ᱧᱮᱞ ᱢᱮ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ, ᱟᱨ ᱟᱹᱞᱤᱧ ᱦᱚᱸ ᱢᱚᱴᱟᱢᱩᱴᱤ ᱱᱟᱯᱟᱭ ᱨᱮᱜᱮ ᱱᱟᱦᱟᱜ ᱢᱮᱱᱟᱜ ᱞᱤᱧᱟ᱾ ᱟᱨ ᱱᱤᱛᱚᱜ ᱥᱟᱰᱮ ᱠᱟᱱᱟ ᱛᱟᱵᱚ 10ᱴᱟ, ᱫᱟᱠᱟ ᱠᱚᱫᱚ ᱡᱚᱢ ᱠᱮᱜᱼᱟ ᱞᱤᱧ᱾ ᱱᱤᱭᱟᱹ ᱵᱟᱨᱥᱤᱧ ᱫᱚ ᱞᱚᱜᱚᱱ ᱫᱷᱟᱨᱟ ᱞᱤᱧ ᱡᱚᱢᱮᱜᱼᱟ, ᱪᱮᱫᱟᱜ ᱪᱮ ᱨᱮᱸᱜᱮᱡ ᱠᱟᱱᱟ᱾ ᱢᱟᱲᱟᱝ ᱫᱚ ᱛᱟᱦᱮᱱ 11ᱴᱟ 12ᱴᱟ ᱞᱤᱧ ᱡᱚᱢ ᱛᱟᱦᱮᱱ, ᱮᱱᱠᱷᱟᱱ ᱱᱤᱛᱚᱜ ᱡᱚᱢ ᱚᱱᱠᱟ ᱵᱟᱭ ᱜᱟᱱᱚᱜ ᱠᱟᱱᱟ᱾ ᱞᱚᱜᱚᱱ ᱫᱷᱟᱨᱟ ᱡᱚᱢ ᱞᱮᱠᱷᱟᱱ ᱟᱨ ᱫᱚᱲᱦᱟ ᱡᱚᱢ ᱦᱩᱭᱩᱜᱼᱟ᱾ ᱟᱨ ᱱᱤᱛᱚᱜ ᱡᱚᱢ ᱵᱟᱲᱟ ᱠᱟᱛᱮᱫ ᱦᱚᱨᱞᱤᱠᱥ ᱠᱚᱞᱤᱧ ᱧᱩᱭ ᱞᱟᱹᱜᱤᱫ, ᱵᱟᱹᱵᱩ ᱦᱚᱸ ᱟᱨ ᱤᱧ ᱦᱚᱸ᱾ ᱡᱚᱦᱟᱨ ᱢᱮ᱾ ᱡᱚᱦᱟᱨ ᱜᱮ ᱥᱟᱱᱟᱢ ᱠᱚ᱾ ᱱᱚᱜᱼᱚᱭ ᱛᱚᱨᱟ ᱵᱟᱹᱵᱩᱣᱟᱜ ᱫᱚ ᱱᱚᱜᱼᱚᱭ ᱦᱚᱨᱞᱤᱠᱥ ᱟᱨ ᱤᱧ ᱫᱚ ᱱᱚᱜᱼᱚᱭ ᱯᱨᱳᱴᱤᱱ ᱯᱟᱣᱰᱟᱨ ᱜᱩᱲᱟᱹᱣ ᱠᱟᱜᱼᱟ ᱞᱤᱧ ᱞᱚᱞᱚ ᱫᱟᱜ ᱨᱮ᱾ ᱛᱚᱣᱟ ᱢᱟ ᱱᱤᱛᱚᱜ ᱵᱟᱠᱚ ᱟᱹᱜᱩ ᱟᱹᱞᱤᱧ ᱠᱟᱱᱟ, ᱫᱷᱤᱱᱟᱹᱝ ᱱᱟᱦᱟᱜ ᱠᱚ ᱟᱹᱜᱩ ᱟᱹᱞᱤᱧᱟ᱾ ᱱᱤᱛᱚᱝ ᱫᱚ ᱞᱚᱞᱚ ᱫᱟᱜ ᱥᱟᱞᱟᱜ ᱜᱮ᱾ ᱛᱚ ᱨᱟᱲᱮᱡ ᱧᱚᱜ ᱦᱚᱪᱚᱣᱟᱜ ᱠᱟᱱᱟᱞᱤᱧ ᱞᱚᱞᱚ ᱞᱚᱞᱚ ᱫᱚ, ᱵᱟᱠᱷᱟᱱ ᱪᱮᱫᱠᱟ ᱞᱚᱞᱚ ᱞᱚᱞᱚ ᱧᱩ ᱞᱮᱠᱷᱟᱱ ᱪᱮᱫᱠᱟ ᱡᱷᱟᱜᱼᱰᱟ᱾ ᱟᱨ ᱯᱩᱨᱟᱹᱭ ᱥᱤᱛᱩᱝ ᱟᱠᱟᱫᱼᱟ, ᱵᱟᱨᱦᱮ ᱨᱮ ᱧᱮᱞ ᱫᱟᱲᱮᱭᱟᱜ ᱠᱟᱱᱟ ᱯᱮ᱾ ᱪᱟᱴ ᱪᱟᱴ᱾ ᱦᱤᱡᱩᱜ ᱢᱮ᱾ ᱟᱨ ᱦᱚᱞᱟᱱᱟᱜ ᱟᱲᱟᱜ ᱥᱟᱨᱮᱡ ᱟᱠᱟᱱ ᱜᱮᱭᱟ ᱛᱟᱵᱚᱱ, ᱱᱚᱜᱼᱚᱭ ᱜᱟᱯᱟ ᱫᱷᱟᱹᱨᱤᱡ ᱦᱩᱭᱩᱜᱼᱟ ᱱᱟᱦᱟᱜ᱾ ᱦᱚᱞᱟ ᱫᱟᱜ ᱞᱤᱧ ᱟᱹᱜᱩ ᱞᱮᱫ ᱫᱚ, ᱚᱱᱟ ᱠᱚᱦᱚᱸ ᱥᱟᱨᱮᱡ ᱟᱠᱟᱱᱟ᱾ ᱠᱷᱟᱹᱞᱤ ᱯᱮᱭᱟ ᱵᱳᱛᱚᱞ ᱥᱮ ᱯᱩᱱᱭᱟᱹ ᱵᱳᱛᱚᱞ ᱨᱮᱭᱟᱜ ᱱᱟᱦᱟᱜ ᱞᱤᱧ ᱧᱩ ᱟᱠᱟᱫᱼᱟ᱾ ᱟᱨ ᱯᱮᱭᱟ ᱵᱳᱛᱚᱞ ᱨᱮᱭᱟᱜ ᱢᱮᱱᱟᱜᱼᱟ, ᱫᱷᱤᱱᱟᱹᱝ ᱛᱮ ᱪᱟᱵᱟ ᱦᱩᱭᱩᱜᱼᱟ᱾ ᱟᱨᱦᱚᱸ ᱱᱟᱦᱟᱜ ᱫᱷᱤᱱᱟᱹᱝ ᱫᱟᱜ ᱞᱤᱧ ᱟᱹᱜᱩᱭᱟ᱾ ᱱᱤᱛᱚᱜ ᱫᱚ ᱛᱟᱵᱚ ᱥᱟᱯᱷᱤᱥᱮᱱᱴ ᱫᱟᱜ ᱧᱩ ᱫᱚᱨᱠᱟᱨᱚᱜ ᱠᱟᱱᱟ᱾ ᱥᱤᱛᱩᱝ ᱦᱚᱸ ᱥᱤᱛᱩᱝ ᱠᱟᱱᱟ ᱮᱠ ᱨᱮ, ᱟᱨ ᱱᱚᱣᱟ ᱴᱟᱭᱤᱢ ᱨᱮ ᱫᱟᱜ ᱠᱟᱹᱡ ᱥᱟᱯᱷᱤᱥᱮᱱᱴ ᱧᱩ ᱫᱚᱨᱠᱟᱨᱚᱜ ᱠᱟᱱᱟ᱾ ᱢᱟᱲᱟᱝ ᱫᱷᱟᱣ ᱫᱟᱜ ᱠᱚ ᱠᱟᱹᱡ ᱥᱚᱨᱴ ᱧᱚᱜ ᱞᱮᱱᱟ, ᱚᱱᱟᱛᱮ ᱱᱤᱭᱟᱹ ᱫᱷᱟᱣ ᱫᱚ ᱠᱟᱹᱡ ᱫᱟᱜ ᱠᱚ ᱠᱟᱹᱡ ᱰᱷᱮᱨ ᱫᱷᱟᱨᱟ ᱧᱩ ᱞᱟᱹᱜᱤᱫ ᱪᱮᱥᱴᱟ ᱦᱩᱭᱩᱜ ᱠᱟᱱᱟ᱾ ᱟᱫᱚ ᱧᱩᱭᱮᱫ ᱜᱮᱭᱟ ᱵᱚᱱ ᱦᱟᱸᱜ᱾ ᱛᱚ ᱴᱷᱤᱠ ᱜᱮᱭᱟ, ᱪᱚᱞᱚ ᱪᱮᱫ ᱠᱚ ᱱᱟᱦᱟᱜ ᱟᱨ ᱞᱤᱧ ᱪᱤᱠᱟᱹᱭᱟ, ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱟᱨ ᱱᱤᱛᱚᱝ ᱫᱚ ᱛᱟᱵᱚ ᱛᱟᱨᱟᱥᱤᱧ ᱵᱮᱲᱟ, ᱟᱨ ᱟᱬᱜᱟᱛ ᱠᱷᱚᱱ ᱱᱟᱜ ᱫᱟᱜ ᱮ ᱧᱩᱨ ᱞᱟᱹᱜᱤᱫ ᱵᱩᱡᱷᱟᱹᱜ ᱠᱟᱱᱟ᱾ ᱟᱫᱚ ᱯᱟᱨᱚᱢ ᱤᱫᱤᱭᱮᱫᱼᱟᱭ ᱯᱟᱞᱮᱱ, ᱯᱩᱨᱟᱹᱭ ᱨᱤᱢᱤᱞ ᱞᱮᱫᱼᱟ, ᱱᱤᱛᱚᱜ ᱢᱟ ᱨᱤᱢᱤᱞ ᱯᱷᱟᱸᱠᱟ ᱤᱫᱤᱭᱮᱫᱼᱟᱭ᱾ ᱱᱤᱛᱚᱜ ᱥᱟᱰᱮ ᱠᱟᱱᱟ 3 ᱵᱟᱡᱮ᱾ ᱱᱚᱝᱠᱟᱭ ᱨᱤᱢᱤᱞ ᱜᱚᱫ ᱟᱠᱟᱜᱼᱟ ᱟᱨ ᱦᱚᱭ ᱧᱚᱜᱮᱜᱼᱟᱭ᱾ ᱟᱨ ᱦᱟᱱᱛᱮ ᱤᱫᱤ ᱠᱮᱜᱼᱟᱭ ᱛᱟᱵᱚ ᱵᱷᱟᱰᱣᱟ ᱠᱚᱪᱟ ᱥᱮᱫ, ᱥᱚᱠᱛᱚᱭ ᱦᱮᱸᱫᱮ ᱟᱠᱟᱜᱼᱟ᱾ ᱟᱨ ᱱᱚᱛᱮ ᱠᱩᱞᱟᱹᱭ ᱥᱤᱲᱟᱹ ᱥᱮᱫ ᱟᱨ ᱦᱚᱭ, ᱟᱨ ᱱᱚᱛᱮ ᱫᱚ ᱱᱚᱰᱮ ᱫᱚ ᱯᱩᱨᱟᱹ ᱯᱷᱟᱸᱠᱟ ᱜᱮᱭᱟ᱾ ᱟᱨ ᱱᱚᱰᱮ ᱨᱮᱱ ᱩᱞ ᱫᱚ ᱛᱟᱵᱚ ᱵᱤᱞᱤ ᱮᱦᱚᱵ ᱮᱱᱟ᱾ ᱦᱮᱸ ᱵᱟ᱾ ᱱᱚᱛᱮ ᱰᱷᱮᱨ ᱫᱚ ᱦᱮᱸᱫᱮ ᱟᱠᱟᱜᱼᱟᱭ᱾ ᱛᱮᱦᱮᱧ ᱠᱷᱚᱱ ᱱᱟᱦᱟᱜ ᱵᱟᱹᱵᱩ ᱯᱷᱟᱥᱴ ᱴᱟᱭᱤᱢ ᱱᱟᱦᱟᱜ, ᱛᱮᱦᱮᱧ ᱯᱷᱟᱥᱴ, ᱡᱤᱵᱚᱱ ᱨᱮ ᱯᱷᱟᱥᱴ ᱴᱤᱭᱩᱥᱚᱱ ᱱᱟᱦᱟᱜ ᱤᱧ ᱵᱷᱮᱡᱟᱭ ᱞᱟᱹᱜᱤᱫ᱾ ᱟᱨ ᱠᱤᱪᱷᱩ ᱫᱤᱱ ᱴᱤᱭᱩᱥᱚᱱ ᱧᱚᱜᱚᱜ ᱢᱟ, ᱤᱧ ᱴᱷᱮᱱ ᱫᱚ ᱫᱩᱞᱟᱹᱲ ᱧᱚᱜᱚᱜ ᱠᱟᱱᱟᱭ, ᱚᱸᱰᱮ ᱠᱟᱹᱡ ᱮ ᱥᱟᱥᱚᱱ ᱧᱚᱜᱚᱜᱼᱟ᱾ ᱤᱧ ᱴᱷᱮᱱ ᱫᱚ ᱫᱩᱞᱟᱹᱲ ᱛᱮ ᱨᱟᱜᱮᱜᱼᱟᱭ ᱥᱚᱸᱜᱮ ᱜᱮ᱾ ᱚᱱᱟᱛᱮ ᱱᱟᱦᱟᱜ ᱧᱮᱞ ᱛᱤᱱᱟᱹᱜ ᱫᱤᱱ ᱱᱟᱦᱟᱜ ᱤᱧ ᱴᱤᱭᱩᱥᱚᱱ ᱧᱚᱜ ᱦᱚᱪᱚᱭᱟ, ᱪᱷᱩᱴᱤ ᱟᱠᱟᱱ ᱛᱮ ᱥᱠᱩᱞ ᱠᱚ᱾ ᱟᱨ ᱨᱮᱰᱤ ᱩᱛᱟᱹᱨ ᱟᱠᱟᱱᱟᱞᱤᱧ ᱱᱟᱦᱟᱜ, 4ᱴᱟ ᱠᱷᱚᱱ ᱢᱮᱱᱟᱜᱼᱟ ᱱᱚᱜᱼᱚᱭ ᱵᱮᱜᱽ ᱠᱚ᱾ ᱟᱫᱚ ᱵᱟᱵᱟ ᱛᱟᱠᱚ ᱦᱤᱡᱩᱜ ᱠᱚ ᱢᱮᱱᱮᱫᱼᱟ ᱥᱮ, ᱟᱠᱚ ᱞᱤᱧ ᱛᱟᱺᱜᱤ ᱧᱚᱜ ᱟᱠᱟᱫ ᱠᱚᱣᱟ᱾ ᱟᱨ ᱫᱮᱠᱷᱟ ᱧᱚᱜ ᱟᱛᱮ ᱱᱟᱦᱟᱜ ᱤᱫᱤ ᱦᱚᱴᱚ ᱠᱟᱹᱭᱟᱹᱧ, ᱱᱚᱰᱮ ᱥᱩᱨ ᱨᱮᱜᱮ ᱱᱟᱦᱟᱜ ᱤᱧ ᱴᱤᱭᱩᱥᱚᱱ ᱦᱚᱪᱚᱭᱮ ᱠᱟᱱᱟ᱾ ᱟᱨ ᱵᱟᱹᱵᱩ ᱫᱚ ᱤᱫᱤ ᱦᱚᱴᱚ ᱠᱟᱫᱮᱭᱟᱹᱧ ᱴᱤᱭᱩᱥᱚᱱ, ᱵᱷᱤᱰᱤᱭᱳ ᱠᱚ ᱵᱟᱹᱧ ᱵᱮᱱᱟᱣ ᱞᱮᱫᱼᱟ, ᱵᱟᱵᱟ ᱛᱟᱠᱚ ᱠᱚ ᱦᱮᱡ ᱞᱮᱱᱟ ᱥᱮ, ᱮᱱᱠᱷᱟᱱ ᱦᱚᱨᱚᱵᱚᱨᱚ ᱧᱚᱜ ᱮᱱᱟᱞᱤᱧ, ᱴᱤᱭᱩᱥᱚᱱ ᱴᱟᱭᱤᱢ ᱦᱚᱸ ᱦᱩᱭ ᱟᱠᱟᱱᱟ ᱟᱨ ᱵᱟᱵᱟ ᱛᱟᱠᱚ ᱦᱚᱸᱠᱚ ᱦᱮᱡ ᱮᱱᱟ᱾ ᱛᱚ ᱪᱮᱫ ᱠᱚ ᱟᱹᱜᱩ ᱟᱠᱟᱫᱼᱟ ᱠᱚ ᱱᱟᱦᱟᱜ ᱧᱮᱞ ᱧᱚᱜᱟᱵᱚᱱ᱾ ᱵᱟᱹᱵᱩ ᱢᱟ ᱴᱷᱮᱱ ᱡᱚᱢ ᱟᱛᱮᱱ ᱮ ᱪᱟᱞᱟᱣ ᱟᱠᱟᱱᱟ ᱟᱞᱩ ᱪᱤᱯᱥ᱾ ᱦᱮᱸ, ᱪᱩᱲᱟ ᱛᱟᱵᱮᱱ ᱟᱹᱜᱩ ᱟᱠᱟᱫ ᱞᱤᱧᱟᱭ ᱵᱟᱨ ᱯᱚᱠᱮᱴ᱾ ᱟᱨ ᱱᱚᱰᱮ ᱢᱮᱱᱟᱜᱼᱟ ᱵᱟᱹᱵᱩᱣᱟᱜ ᱡᱚᱢᱟᱜ ᱠᱚ᱾ ᱟᱨ ᱱᱚᱣᱟ ᱵᱚᱨᱟ ᱨᱮ ᱢᱮᱱᱟᱜᱼᱟ ᱯᱚᱭᱰᱚ, ᱯᱚᱭᱰᱚ ᱢᱮᱱᱟᱜᱼᱟ᱾ ᱟᱨ ᱥᱟᱦᱟᱱ ᱨᱤᱧ ᱫᱚᱦᱚ ᱠᱟᱜᱼᱟ ᱱᱟᱜ ᱡᱚᱱᱚᱲᱟ ᱢᱮᱱᱟᱜ ᱜᱮ᱾ ᱟᱨ ᱫᱟᱨᱮ ᱢᱮᱱᱟᱜᱼᱟ ᱢᱮᱱᱛᱮ ᱛᱟᱵᱚ ᱯᱚᱭᱰᱚ ᱠᱚᱦᱚᱸ ᱧᱩ ᱦᱩᱭᱩᱜ ᱠᱟᱱᱟ᱾ ᱫᱤᱱ ᱢᱟ ᱵᱟᱝᱟ, ᱢᱤᱫ ᱦᱟᱴ ᱨᱮ ᱵᱟᱨᱭᱟ ᱯᱮᱭᱟ ᱜᱟᱱ᱾ ᱟᱨ ᱠᱤᱨᱤᱧ ᱛᱮᱫᱚ ᱱᱤᱛᱚᱜ 60, 70, 80 ᱴᱟᱠᱟ ᱫᱟᱢ ᱟᱠᱟᱱᱟ᱾ ᱚᱥᱚᱢᱵᱷᱚᱵ ᱜᱮᱭᱟ ᱫᱤᱱ ᱧᱩ ᱫᱚ᱾ ᱚᱲᱟᱜ ᱨᱮ ᱢᱮᱱᱟᱜᱼᱟ ᱢᱮᱱᱛᱮ ᱫᱟᱨᱮ ᱠᱤᱪᱷᱩ ᱧᱩ ᱵᱟᱲᱟ ᱦᱩᱭ ᱧᱚᱜᱚᱜ ᱠᱟᱱ ᱜᱮᱭᱟ᱾ ᱟᱨ ᱰᱚᱠᱴᱚᱨ ᱞᱟᱹᱭ ᱠᱟᱜᱼᱟᱭ ᱛᱟᱵᱚ ᱧᱩ ᱧᱚᱜ᱾ ᱚᱱᱟ ᱠᱷᱟᱹᱛᱤᱨ ᱠᱟᱹᱡ᱾ ᱟᱨ ᱱᱤᱛᱚᱝ ᱫᱚ 3 ᱢᱟᱥ ᱫᱷᱟᱹᱨᱤᱡ ᱫᱚ ᱪᱮᱫ ᱦᱚᱸ ᱵᱟᱝ ᱡᱚᱢ ᱥᱟᱱᱟ ᱜᱮᱭᱟ᱾ ᱟᱨ ᱡᱚᱢ ᱨᱮᱭᱟᱜ ᱢᱩᱰ ᱵᱟᱝ ᱦᱤᱡᱩᱜᱼᱟ᱾ ᱢᱟᱱᱮ ᱟᱫᱷᱟ ᱦᱚᱲ ᱫᱚ ᱛᱟᱵᱚ ᱡᱚᱢ ᱫᱟᱲᱮᱭᱟᱜ ᱜᱮᱭᱟ ᱠᱚ, ᱟᱫᱷᱟ ᱫᱚ ᱵᱟᱠᱚ ᱡᱚᱢ ᱫᱟᱲᱮᱭᱟᱜᱼᱟ᱾ ᱤᱧ ᱫᱚ ᱵᱟᱹᱧ ᱡᱚᱢ ᱫᱟᱲᱮᱭᱟᱜ ᱠᱟᱱ ᱛᱟᱦᱮᱱ ᱩᱱᱟᱹᱜ ᱥᱟᱯᱷᱤᱥᱮᱱᱴ ᱫᱚ᱾ ᱟᱫᱚ 3 ᱠᱚᱫᱚ ᱱᱟᱦᱟᱜ ᱛᱟᱵᱚ ᱠᱚᱢᱯᱞᱤᱴ ᱟᱠᱟᱱᱟ᱾ ᱟᱨ ᱱᱤᱛᱚᱜ ᱛᱤᱱᱟᱹᱜ ᱪᱟᱹᱞᱩ ᱟᱠᱟᱱᱟ ᱴᱷᱟᱹᱣᱠᱟᱹ ᱫᱚ ᱱᱟᱦᱟᱜ ᱵᱟᱹᱧ ᱞᱟᱹᱭ ᱟᱯᱮ ᱠᱟᱱᱟ, ᱠᱤᱱᱛᱩ 3 ᱠᱚᱫᱚ ᱱᱟᱦᱟᱜ ᱪᱟᱵᱟ ᱟᱠᱟᱱᱟ᱾ ᱟᱫᱚ ᱱᱤᱛᱚᱜ ᱫᱚ ᱨᱮᱸᱜᱮᱡ ᱤᱧ ᱠᱟᱱᱟ, ᱡᱚᱢ ᱥᱟᱱᱟᱧ ᱠᱟᱱᱟ ᱟᱨ ᱡᱚᱢ ᱫᱟᱲᱮᱭᱟᱜ ᱠᱟᱱ ᱜᱤᱭᱟᱹᱧ ᱱᱤᱛᱚᱝ ᱫᱚ᱾ ᱵᱟᱠᱷᱟᱱ ᱫᱚ 3 ᱡᱚᱦᱚᱜ ᱫᱚ ᱫᱟᱜ ᱛᱮᱦᱚᱸ ᱫᱚᱭᱚᱜ ᱦᱤᱡᱩᱜ ᱠᱟᱱ ᱛᱟᱦᱮᱱᱟ᱾ ᱛᱚ ᱡᱚᱛᱚ ᱦᱚᱲᱟᱜ ᱦᱚᱲᱢᱚ ᱛᱟᱵᱚ ᱵᱟᱭ ᱥᱚᱢᱟᱱᱟ᱾ ᱟᱫᱷᱟ ᱫᱚ ᱴᱷᱤᱠ ᱜᱮᱠᱚ ᱡᱚᱢ ᱧᱩᱭᱟ, ᱟᱫᱷᱟ ᱫᱚ ᱵᱟᱠᱚ ᱡᱚᱢ ᱧᱩ ᱫᱟᱲᱮᱭᱟᱜᱼᱟ᱾ ᱛᱚ ᱴᱷᱤᱠ ᱜᱮᱭᱟ, ᱱᱤᱛᱚᱜ ᱫᱚ ᱠᱟᱹᱡ ᱱᱚᱣᱟ ᱡᱚᱢ ᱠᱚᱢᱟ ᱵᱟᱭ ᱵᱮᱥᱟ, ᱟᱫᱚ ᱡᱚᱢ ᱥᱟᱱᱟ ᱩᱛᱟᱹᱨᱤᱧ ᱠᱟᱱᱟ᱾ ᱢᱮᱱᱟ ᱠᱚ ᱱᱤᱛᱚᱜ ᱫᱚ ᱡᱟᱦᱟᱱᱟᱜ ᱡᱚᱢ ᱥᱟᱱᱟᱢᱟ, ᱡᱚᱢ ᱧᱚᱜ ᱞᱮ ᱮᱱᱟ, ᱵᱟᱠᱷᱟᱱ ᱫᱚ ᱜᱤᱫᱽᱨᱟᱹ ᱦᱟᱸᱜ ᱩᱞᱤ ᱫᱟᱜ ᱠᱚ ᱡᱚᱨᱚᱜᱼᱟ᱾ ᱵᱟᱹᱵᱩᱭ ᱟᱫᱷᱟ ᱦᱚᱴᱚ ᱟᱠᱟᱜᱼᱟ, ᱚᱱᱟᱧ ᱡᱚᱢ ᱧᱚᱜᱮᱜᱼᱟ᱾ ᱚᱱᱟ ᱛᱟᱵᱚ 5:30 ᱟᱨ ᱵᱟᱹᱵᱩ ᱤᱫᱤᱧ ᱦᱮᱡ ᱟᱠᱟᱱᱟ, ᱟᱹᱣᱨᱤ ᱠᱚ ᱚᱰᱚᱠᱚᱜᱼᱟ ᱱᱟᱦᱟᱜ᱾ ᱟᱵᱚ ᱢᱮᱱ ᱨᱳᱰ ᱟᱨ ᱱᱚᱜᱼᱚᱭ ᱱᱚᱣᱟ ᱚᱲᱟᱜ ᱨᱮᱜᱮ ᱱᱟᱦᱟᱜ ᱴᱤᱭᱩᱥᱚᱱ ᱫᱚᱧ ᱮᱢ ᱟᱠᱟᱫᱮᱭᱟ᱾ ᱟᱹᱣᱨᱤ ᱠᱚ ᱪᱷᱩᱴᱤᱜ ᱜᱮᱭᱟ, ᱚᱱᱛᱮ ᱨᱮ ᱛᱟᱲᱟᱢ ᱵᱟᱲᱟ ᱛᱤᱸᱜᱩ ᱵᱟᱲᱟ ᱧᱚᱜ ᱦᱩᱭ ᱟᱠᱟᱱᱟ᱾ ᱜᱟᱹᱰᱤ ᱠᱚᱧ ᱧᱮᱞ ᱵᱟᱲᱟᱭᱮᱫᱼᱟ, ᱦᱤᱡᱩᱜ ᱥᱮᱱᱚᱜ ᱜᱟᱹᱰᱤ ᱠᱚ᱾ ᱟᱨ ᱟᱹᱞᱤᱧᱟᱜ ᱚᱲᱟᱜ ᱢᱟ ᱦᱟᱱᱮ ᱱᱚᱰᱤᱭᱟᱹ ᱫᱟᱨᱮ ᱵᱩᱴᱟᱹ᱾ ᱨᱚᱵᱤᱵᱟᱨ ᱦᱚᱸ ᱤᱧ ᱟᱫᱚ ᱤᱱᱟᱹ ᱟᱨ ᱱᱤᱛᱚᱝ ᱫᱚ ᱵᱟᱹᱵᱩ ᱱᱟᱥᱮᱱᱟᱜ ᱤᱧ ᱚᱞ ᱤᱧ ᱫᱩᱲᱩᱵ ᱧᱚᱜ ᱟᱠᱟᱫᱮᱭᱟ ᱛᱟᱵᱚ, ᱟᱡ ᱥᱟᱶᱛᱮ ᱤᱧ ᱦᱚᱸ᱾ ᱟᱨ ᱫᱚᱲᱦᱟ ᱚ ᱟ ᱚᱞ ᱦᱩᱭᱩᱜ ᱠᱟᱱᱟ᱾ ᱟᱵᱚ ᱫᱚ ᱵᱟᱨ ᱫᱷᱟᱣ ᱵᱚ ᱪᱮᱫᱚᱜ ᱠᱟᱱᱟ ᱱᱟᱦᱟᱜ᱾ ᱢᱤᱫ ᱫᱷᱟᱣ ᱟᱵᱚ ᱪᱮᱫᱚᱜ ᱡᱚᱦᱚᱜ ᱵᱚ ᱪᱮᱫ ᱞᱮᱱᱟ, ᱟᱨ ᱢᱤᱫ ᱫᱷᱟᱣ ᱱᱤᱛᱚᱜ ᱟᱵᱚᱨᱮᱱ ᱜᱤᱫᱽᱨᱟᱹ ᱠᱚ ᱪᱮᱫᱚᱜ ᱡᱚᱦᱚᱜ ᱟᱨᱦᱚᱸ ᱚᱱᱟ ᱚ ᱟ ᱜᱮᱵᱚ ᱯᱟᱲᱦᱟᱣ ᱨᱩᱣᱟᱹᱲᱟ᱾ ᱟᱹᱰᱤ ᱢᱩᱥᱠᱤᱞ ᱱᱤᱛᱚᱜ ᱜᱤᱫᱽᱨᱟᱹ ᱯᱷᱟᱥᱴ ᱠᱷᱚᱱ ᱮᱛᱚᱦᱚᱵ ᱠᱷᱚᱱ ᱱᱤᱛᱚᱜ ᱞᱟᱹᱭ ᱟᱭᱟᱢ, ᱟᱹᱰᱤ ᱢᱩᱥᱠᱤᱞ ᱵᱩᱡᱷᱟᱹᱜᱼᱟ᱾ ᱞᱚᱜᱚᱱ ᱦᱚᱸ ᱵᱟᱠᱚ ᱥᱟᱵ ᱫᱟᱲᱮᱭᱟᱜᱼᱟ ᱟᱨ ᱥᱚᱸᱜᱮ ᱜᱮᱠᱚ ᱦᱤᱲᱤᱧᱟ᱾ ᱟᱨ ᱵᱟᱨᱥᱤᱧ ᱜᱟᱱ ᱵᱟᱢ ᱚᱞ ᱦᱚᱪᱚ ᱠᱟᱫᱮ ᱠᱷᱟᱱ ᱥᱚᱸᱜᱮ ᱡᱟᱦᱟᱸ ᱠᱚ ᱪᱮᱫ ᱠᱟᱜᱼᱟ ᱚᱱᱟ ᱠᱚ ᱦᱤᱲᱤᱧᱟ ᱟᱨ ᱫᱩᱥᱨᱟᱹ ᱯᱟᱲᱦᱟᱣ ᱦᱚᱪᱚᱭᱮᱢ, ᱟᱹᱰᱤ ᱢᱩᱥᱠᱤᱞ ᱵᱩᱡᱷᱟᱹᱜ ᱠᱟᱱᱟ ᱛᱟᱵᱚ᱾ ᱟᱨ ᱡᱟᱦᱟᱸᱭ ᱜᱤᱫᱽᱨᱟᱹ ᱥᱩᱨ ᱨᱮ ᱛᱟᱦᱮᱱᱟ ᱩᱱᱤᱜᱮ ᱴᱷᱤᱠᱟᱹ ᱫᱟᱲᱮᱭᱟᱜᱼᱟᱭ, ᱦᱮᱸ ᱪᱮ ᱵᱟᱝ? ᱦᱤᱲᱤᱧᱮᱜᱼᱟ ᱯᱮ ᱪᱮ? ᱦᱮᱸ ᱪᱮ? ᱞᱚᱜᱚᱱ ᱞᱚᱜᱚᱱ ᱯᱮ ᱦᱤᱲᱤᱧᱮᱜᱼᱟ ᱪᱮ? ᱦᱮᱸ᱾ ᱚᱱᱟᱛᱮ ᱛᱟᱵᱚ ᱤᱧ ᱴᱷᱮᱱ ᱢᱟ ᱠᱟᱹᱡ ᱮ ᱫᱩᱞᱟᱹᱲᱚᱜ ᱠᱟᱱᱟᱭ ᱰᱷᱮᱨ ᱛᱮᱫ ᱜᱮ, ᱵᱟᱭ ᱵᱚᱛᱚᱨ ᱫᱷᱟᱨᱟᱭᱤᱧ ᱠᱟᱱᱟ᱾ ᱦᱳᱭ, ᱚᱱᱟᱛᱮ ᱴᱤᱭᱩᱥᱚᱱ ᱨᱮᱫᱚ ᱮᱱᱜᱮᱡᱽ ᱧᱚᱜᱚᱜᱼᱟᱭ, ᱯᱟᱴᱷᱚ ᱠᱚᱠᱚ ᱮᱢ ᱠᱟᱜᱼᱟ, ᱚᱱᱟ ᱫᱚ ᱠᱚᱨᱟᱣ ᱛᱮ ᱵᱟᱫᱽᱫᱷᱚ ᱧᱚᱜᱚᱜᱼᱟᱭ᱾ ᱚᱱᱟ ᱠᱷᱟᱹᱛᱤᱨ ᱴᱤᱭᱩᱥᱚᱱ ᱫᱚ ᱱᱟᱦᱟᱜ ᱤᱧ ᱵᱷᱮᱡᱟᱭᱮ ᱠᱟᱱᱟ᱾ ᱯᱩᱨᱟᱹ ᱚᱸᱵᱟᱜ ᱴᱷᱤᱠ ᱠᱟᱛᱮᱫ ᱮ ᱚᱞᱚᱜᱼᱟ ᱱᱩᱭ ᱫᱚ, ᱪᱚᱠᱟ ᱢᱟᱹᱰᱤ ᱫᱩᱲᱩᱵ ᱠᱟᱛᱮᱫ ᱫᱚ ᱵᱟᱭ ᱚᱞᱚᱜᱼᱟ᱾ ᱚᱸᱵᱟᱜ ᱛᱮᱱᱮᱢ ᱚᱞᱚᱜ ᱠᱟᱱ ᱫᱚ ᱵᱟ? ᱪᱤᱞᱤ ᱫᱩᱲᱩᱵ ᱟᱠᱟᱱ ᱚᱸᱵᱟᱜ ᱠᱟᱛᱮᱫ? ᱥᱩᱠᱨᱤ ᱠᱚ᱾ ᱩᱱᱟᱹᱜ ᱡᱳᱨᱮᱢ ᱚᱸᱵᱟᱜ ᱠᱟᱱ ᱫᱚ, ᱧᱮᱞ ᱦᱚᱸ ᱛᱟᱢ ᱵᱟᱭ ᱧᱮᱞᱚᱜ ᱠᱟᱱᱟ ᱯᱟᱴᱷᱚ ᱠᱚ᱾ ᱞᱟᱸᱜᱟᱜ ᱠᱟᱱ ᱛᱮᱢ? ᱚᱱᱟ ᱦᱟᱯᱟ ᱥᱩᱨ ᱟᱠᱟᱱᱟ᱾ ᱚᱠᱚᱭ ᱵᱟ ᱫᱟᱞᱮᱫ ᱢᱮ ᱚᱱᱟ ᱦᱟᱯᱟ ᱛᱮ? ᱚᱠᱟᱨᱤᱧ ᱫᱟᱞ ᱠᱮᱫ ᱢᱮᱭᱟ? ᱵᱟᱹᱧ ᱫᱟᱞ ᱟᱠᱟᱫ ᱢᱮᱭᱟ ᱪᱮ ᱦᱟᱯᱟ ᱛᱮᱫᱚ? ᱪᱮᱫ ᱛᱤᱧ ᱫᱟᱞ ᱠᱮᱫ ᱢᱮᱛᱮ? ᱚᱱᱟ ᱛᱮ ᱠᱚᱫᱚ ᱵᱟᱹᱧ ᱫᱟᱞ ᱟᱠᱟᱫ ᱢᱮᱭᱟ᱾ ᱟᱨ ᱢᱤᱫ ᱫᱷᱟᱣ ᱢᱤᱫ ᱫᱷᱟᱣ ᱚᱱᱠᱟ ᱴᱮᱱᱥᱚᱱ ᱵᱩᱡᱷᱟᱹᱜᱼᱟ ᱪᱮ, ᱫᱟᱞ ᱩᱛᱟᱹᱨ ᱥᱟᱱᱟᱣᱟ, ᱠᱤᱱᱛᱩ ᱫᱟᱞ ᱛᱮᱫᱚ, ᱮᱜᱮᱨ ᱛᱮᱫᱚ ᱜᱤᱫᱽᱨᱟᱹ ᱫᱚ ᱵᱟᱠᱚ ᱪᱮᱫᱚᱜᱼᱟ᱾ ᱱᱤᱛᱚᱜ ᱫᱚ ᱟᱵᱚ ᱦᱚᱸ ᱟᱹᱰᱤ ᱛᱮᱱᱮ ᱜᱷᱟᱱᱮ ᱛᱮᱱᱮ ᱜᱷᱟᱱᱮ ᱟᱛᱮᱱ ᱵᱚ ᱪᱮᱫ ᱟᱠᱟᱱᱟ, ᱮᱱᱠᱷᱟᱱ ᱟᱵᱚᱣᱟᱜ ᱯᱚᱨᱤᱥᱛᱷᱤᱛᱤ ᱠᱚᱫᱚ ᱟᱵᱚ ᱫᱚ ᱱᱟᱦᱟᱜ ᱵᱚ ᱦᱤᱲᱤᱧ ᱟᱠᱟᱫᱼᱟ᱾ ᱟᱫᱚ ᱮᱜᱮᱨ ᱟᱨ ᱫᱟᱞ ᱛᱮᱫᱚ ᱵᱟᱠᱚ ᱪᱮᱫ ᱫᱟᱲᱮᱭᱟᱜᱼᱟ᱾ ᱟᱫᱚ ᱢᱤᱫ ᱫᱷᱟᱣ ᱢᱤᱫ ᱫᱷᱟᱣ ᱚᱱᱠᱟ ᱵᱤᱨᱚᱠᱛᱚ ᱵᱩᱡᱷᱟᱹᱣ ᱜᱚᱫᱚᱜᱼᱟ᱾ ᱟᱹᱰᱤ ᱫᱷᱟᱣᱮᱢ ᱞᱟᱹᱭᱟᱭ ᱯᱚᱨᱮ ᱦᱚᱸ ᱵᱟᱭ ᱪᱮᱫᱟ, ᱪᱮ ᱚᱱᱠᱟ ᱨᱟᱹᱜᱤ ᱵᱩᱡᱷᱟᱹᱣ ᱜᱚᱫᱚᱜᱼᱟ, ᱤᱱᱟᱹ ᱨᱮ ᱴᱷᱚᱜ ᱜᱚᱫ ᱟᱭ, ᱴᱷᱚᱜ ᱜᱚᱫ ᱥᱟᱱᱟ᱾ ᱟᱫᱚ ᱢᱤᱫ ᱫᱷᱟᱣ ᱢᱤᱫ ᱫᱷᱟᱣ ᱫᱚ ᱴᱷᱤᱠ ᱜᱮᱭᱟ, ᱛᱟ ᱵᱚᱞᱮ ᱢᱤᱫ ᱨᱟᱦᱟ ᱠᱟᱪᱟᱨ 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 ᱠᱟᱪᱟᱨ, ᱢᱤᱫ ᱨᱟᱦᱟ ᱫᱟᱞ ᱟᱛᱮᱫ ᱮᱜᱮᱨ ᱟᱛᱮᱫ ᱚᱞ ᱫᱚ ᱜᱤᱫᱽᱨᱟᱹ ᱵᱟᱠᱚ ᱥᱟᱵ ᱫᱟᱲᱮᱭᱟᱜᱼᱟ ᱛᱟᱵᱚ᱾ ᱟᱨ ᱟᱫᱷᱟ ᱟᱭᱳ ᱦᱚᱲ ᱠᱚ ᱚᱱᱠᱟ ᱜᱮ ᱯᱩᱨᱟᱹ ᱫᱟᱞ ᱥᱮ ᱢᱚᱛᱞᱚᱵ ᱠᱚᱣᱟ ᱠᱚ, ᱫᱟᱞ ᱟᱨ ᱮᱜᱮᱨ᱾ ᱱᱤᱛᱚᱝ ᱫᱚ ᱜᱤᱫᱽᱨᱟᱹ ᱫᱚ ᱫᱩᱞᱟᱹᱲ ᱫᱷᱟᱨᱟ ᱛᱮ ᱪᱮᱫ ᱟᱠᱚ ᱪᱮᱫ ᱫᱚ᱾ ᱟᱫᱚ ᱟᱵᱚ ᱦᱚᱸ ᱦᱟᱱᱟ ᱱᱟᱣᱟ ᱠᱟᱹᱢᱤ ᱠᱚᱛᱮ ᱨᱟᱹᱜᱤ ᱠᱚᱜᱼᱟ ᱵᱚ, ᱪᱮᱫ ᱠᱚᱛᱮ ᱪᱚ ᱵᱚ ᱴᱮᱱᱥᱚᱱ ᱠᱚᱜᱼᱟ, ᱛᱟᱭᱚᱢ ᱫᱚ ᱚᱱᱟ ᱴᱮᱱᱥᱚᱱ ᱠᱚ ᱜᱤᱫᱽᱨᱟᱹ ᱴᱷᱮᱱ ᱵᱚ ᱡᱷᱟᱲᱟᱣ ᱜᱚᱫ ᱠᱟᱜᱼᱟ᱾ ᱛᱚ ᱚᱱᱠᱟ ᱫᱚ ᱵᱟᱭ ᱵᱮᱥ ᱠᱟᱱᱟ᱾ ᱨᱟᱹᱜᱤ ᱫᱚ ᱨᱟᱹᱜᱤ ᱜᱮᱭᱟ ᱵᱚ ᱡᱚᱛᱚ ᱜᱮ᱾ ᱛᱚ ᱫᱩᱞᱟᱹᱲ ᱫᱷᱟᱨᱟ ᱛᱮ ᱪᱮᱫ ᱠᱚᱣᱟ ᱵᱚ᱾ ᱤᱧ ᱦᱚᱸ ᱨᱟᱹᱜᱤ ᱫᱚᱧ ᱨᱟᱹᱜᱤᱜᱼᱟ, ᱤᱧ ᱢᱟ ᱰᱷᱮᱨᱤᱧ ᱨᱟᱹᱜᱤᱜᱼᱟ ᱛᱟᱵᱚ᱾ ᱟᱫᱚ ᱟᱯᱮ ᱠᱚ ᱚᱱᱠᱟ ᱟᱞᱚᱯᱮ ᱨᱟᱹᱜᱤᱜᱼᱟ, ᱫᱩᱞᱟᱹᱲ ᱫᱷᱟᱨᱟ ᱛᱮ ᱪᱮᱫ ᱠᱚᱯᱮ᱾ ᱟᱨ ᱚᱱᱛᱮ ᱨᱤᱧ ᱤᱥᱤᱱ ᱪᱚᱸᱫᱟ ᱟᱠᱟᱫ ᱟᱹᱧ ᱛᱟᱵᱚ ᱫᱟᱠᱟ ᱟᱨ ᱩᱛᱩ᱾ ᱵᱟᱹᱵᱩ ᱟᱡ ᱵᱟᱵᱟ ᱦᱤᱡᱩᱜ ᱮ ᱢᱮᱱᱮᱫᱼᱟ ᱥᱮ, ᱜᱟᱯᱟ ᱱᱟᱦᱟᱜ ᱢᱤᱫᱴᱟᱝ ᱠᱟᱹᱢᱤ ᱢᱮᱱᱟᱜᱼᱟ ᱥᱮᱛᱟᱜ ᱫᱷᱟᱨᱟ ᱨᱮ, ᱚᱱᱟᱛᱮ ᱛᱮᱦᱮᱧ ᱨᱮ ᱦᱮᱡ ᱠᱚᱜᱼᱟᱭ, ᱤᱱᱟᱹ ᱫᱚ ᱜᱟᱯᱟ ᱥᱮᱛᱟᱜ ᱫᱷᱟᱨᱟ ᱨᱮ ᱥᱮᱱᱚᱜ ᱟᱞᱮ, ᱵᱟᱠᱷᱟᱱ ᱫᱚ ᱱᱟᱦᱟᱜ ᱵᱟᱭ ᱜᱟᱱᱚᱜᱼᱟ᱾ ᱟᱫᱚ ᱜᱟᱯᱟ ᱪᱮᱫ ᱠᱟᱹᱢᱤ ᱱᱟᱦᱟᱜ ᱢᱮᱱᱟᱜᱼᱟ, ᱚᱱᱟ ᱫᱚ ᱱᱟᱦᱟᱜ ᱜᱟᱯᱟ ᱜᱮ ᱱᱟᱦᱟᱜ ᱤᱧ ᱵᱟᱲᱟᱭ ᱦᱚᱪᱚ ᱯᱮᱭᱟ ᱵᱷᱤᱰᱤᱭᱳ ᱨᱮ᱾ ᱟᱨ ᱡᱟᱹᱥᱛᱤ ᱥᱤᱵᱤᱞᱟᱜ ᱠᱚᱫᱚ ᱵᱟᱹᱧ ᱩᱛᱩᱣᱟᱭ ᱠᱟᱱᱟ, ᱫᱟᱹᱞ ᱜᱮ ᱱᱟᱦᱟᱜ ᱤᱧ ᱛᱤᱠᱤ ᱠᱟᱜᱼᱟ, ᱱᱚᱣᱟ ᱱᱟᱦᱟᱜ ᱵᱷᱟᱡᱟ ᱦᱩᱭᱩᱜᱼᱟ᱾ ᱟᱨ ᱟᱡ ᱥᱩᱢᱩᱝ ᱞᱟᱹᱜᱤᱫ ᱫᱟᱠᱟ ᱛᱟᱵᱚ, ᱞᱚᱞᱚ ᱫᱟᱠᱟ, ᱢᱟᱱᱮ ᱨᱮᱭᱟᱲᱟᱜ ᱠᱚᱢ ᱮᱢᱟᱭ ᱠᱷᱟᱱ ᱨᱟᱹᱜᱤᱜᱼᱟᱭ᱾ ᱟᱨ ᱮᱱᱟᱝᱟᱜ ᱢᱮᱱᱟᱜᱼᱟ, ᱱᱚᱣᱟ ᱫᱚ ᱱᱟᱦᱟᱜ ᱤᱧ ᱱᱟᱦᱟᱜ ᱤᱧ ᱡᱚᱢᱟ᱾ ᱚᱸᱰᱮ ᱢᱮᱥᱟ ᱞᱮᱠᱷᱟᱱ ᱦᱚᱸ ᱵᱮᱥ ᱵᱩᱡᱷᱟᱹᱜᱼᱟ ᱥᱮ ᱵᱟᱝ, ᱵᱟᱹᱧ ᱢᱮᱥᱟᱭᱟ ᱢᱮᱥᱟ ᱫᱚ᱾ ᱛᱚ ᱱᱚᱣᱟ ᱫᱟᱹᱞ ᱫᱚ ᱱᱟᱦᱟᱜ ᱛᱟᱵᱚ ᱤᱥᱤᱱ ᱜᱚᱫ ᱮᱱᱟ ᱯᱟᱞᱮᱱ, ᱵᱷᱟᱡᱟ ᱜᱚᱫ ᱠᱟᱜ ᱟᱹᱧ ᱱᱟᱦᱟᱜ᱾ ᱟᱨ ᱛᱮᱦᱮᱧ ᱵᱷᱟᱹᱵᱤ ᱞᱮᱫᱼᱟ ᱞᱤᱧ ᱵᱷᱚᱨᱚᱱᱰᱤᱭᱟᱹ ᱦᱟᱴ ᱞᱤᱧ ᱪᱟᱞᱟᱜᱼᱟ ᱢᱮᱱᱛᱮ, ᱥᱩᱠᱩᱞᱵᱟᱨ ᱠᱟᱱᱟ, ᱟᱫᱚ ᱴᱷᱤᱠ ᱴᱟᱭᱤᱢ ᱨᱮᱜᱮ ᱛᱟᱵᱚ ᱫᱟᱜ ᱮ ᱧᱩᱨ ᱠᱮᱜᱼᱟ, ᱮᱱᱠᱷᱟᱱ ᱵᱟᱹᱞᱤᱧ ᱪᱟᱞᱟᱣ ᱫᱟᱲᱮᱭᱟᱫᱟ᱾ ᱟᱨ ᱥᱮᱱ ᱠᱚᱜᱼᱟ ᱞᱤᱧ, ᱫᱟᱜ ᱠᱚ ᱧᱩᱨ ᱠᱷᱟᱱ ᱚᱠᱟ ᱠᱚᱨᱮ ᱮᱥᱮᱫ ᱮᱢᱟᱱ ᱞᱤᱧᱟᱹ, ᱛᱟᱲᱟᱢ ᱛᱮᱢᱟ, ᱦᱳᱭ, ᱚᱴᱳ ᱛᱮ ᱦᱩᱱᱟᱹᱝ ᱞᱤᱧ ᱪᱟᱞᱟᱣ ᱠᱚᱜᱼᱟ, ᱦᱤᱡᱩᱜ ᱡᱚᱦᱚᱜ ᱚᱴᱳ ᱠᱚᱞᱤᱧ ᱧᱟᱢᱟ ᱪᱮ ᱵᱟᱝᱟ, ᱵᱟᱠᱷᱟᱱ ᱞᱤᱧ ᱢᱩᱥᱠᱤᱞᱚᱜᱼᱟ᱾ ᱚᱱᱟᱛᱮ ᱵᱟᱹᱞᱤᱧ ᱪᱟᱞᱟᱣ ᱞᱮᱱᱟ᱾ ᱟᱨ ᱵᱟᱹᱵᱩ ᱦᱚᱸ ᱦᱟᱱᱮ 5:45 ᱥᱮᱫ ᱩᱛᱟᱹᱨ ᱨᱮ ᱪᱷᱩᱴᱤᱜ ᱠᱟᱱᱟ, ᱮᱱᱠᱷᱟᱱ ᱟᱹᱭᱩᱵ ᱜᱚᱫᱚᱜ ᱠᱟᱱᱟ ᱥᱮ᱾ ᱮᱱᱠᱷᱟᱱ ᱵᱤᱞᱟᱹᱛᱤ ᱦᱚᱸ ᱱᱟᱦᱟᱜ ᱵᱟᱨᱭᱟ ᱜᱮ ᱢᱮᱱᱟᱜᱼᱟ, ᱚᱱᱟ ᱠᱚᱛᱮ, ᱚᱱᱟ ᱠᱚ ᱥᱟᱶ ᱜᱮ ᱱᱟᱦᱟᱜ ᱢᱮᱥᱟᱢᱤᱥᱤᱧ ᱵᱷᱟᱡᱟ ᱜᱚᱫ ᱠᱟᱜᱼᱟ᱾ ᱟᱨ ᱪᱮᱫ ᱠᱚ ᱱᱟᱦᱟᱜ ᱦᱮᱡ ᱠᱟᱛᱮᱫ ᱡᱚᱢ ᱥᱟᱱᱟᱭ ᱠᱷᱟᱱ ᱱᱟᱦᱟᱜ ᱠᱚᱨᱟᱣ ᱦᱩᱭᱩᱜᱼᱟ᱾ ᱟᱨ ᱱᱤᱛᱚᱜ ᱯᱷᱳᱱ ᱟᱭ ᱠᱟᱱᱟᱞᱤᱧ, ᱯᱷᱳᱱ ᱵᱟᱭ ᱨᱤᱥᱤᱵᱷᱮᱜᱼᱟ, ᱪᱮᱫ ᱵᱤᱡᱤ ᱨᱮᱪᱚ ᱢᱮᱱᱟᱭᱟ᱾ ᱧᱤᱫᱟᱹ ᱨᱮᱭᱟᱜ ᱵᱷᱤᱭᱩ ᱛᱟᱵᱚ ᱪᱮᱫ ᱞᱮᱠᱟ ᱦᱚᱭᱮᱜᱼᱟᱭ, ᱱᱚᱰᱮ ᱫᱟᱨᱮ ᱧᱮᱞ ᱛᱮᱯᱮ ᱴᱷᱤᱠᱟᱹ ᱫᱟᱲᱮᱭᱟᱜ ᱠᱟᱱ ᱜᱮᱭᱟ, ᱯᱩᱨᱟᱹ ᱦᱚᱭᱮᱜᱼᱟᱭ᱾ ᱟᱨ ᱱᱤᱛᱚᱜ ᱫᱚ ᱫᱟᱜ ᱫᱚ ᱵᱟᱭ ᱧᱩᱨᱮᱜᱼᱟ ᱱᱟᱦᱟᱜ, ᱦᱚᱭ ᱜᱮ ᱦᱚᱭᱮᱜᱼᱟᱭ, ᱯᱩᱨᱟᱹ ᱨᱮᱭᱟᱲ ᱜᱮ ᱦᱚᱭᱮᱜᱼᱟᱭ᱾ ᱱᱚᱜᱼᱚᱭ ᱪᱮᱫ ᱞᱮᱠᱟ ᱛᱚᱸᱵᱟ ᱞᱮᱱᱟ ᱫᱟᱜ ᱠᱚ᱾ ᱛᱮᱦᱮᱧ ᱫᱚ ᱵᱟᱜᱟᱱ ᱨᱮ ᱫᱟᱜ ᱫᱩᱞ ᱦᱚᱸ ᱵᱟᱭ ᱯᱟᱲᱟᱣᱟᱫ ᱫᱤᱧᱟ, ᱪᱟᱸᱫᱚ ᱵᱚᱸᱜᱟ ᱫᱩᱞ ᱠᱟᱫᱟᱭ ᱛᱚ᱾ ᱪᱚᱞᱚ, ᱪᱚᱞᱚ᱾ ᱤᱧᱤᱧ ᱥᱟᱦᱟᱜ ᱠᱟᱱ ᱠᱷᱟᱱ ᱜᱮᱢ ᱵᱮᱨᱫᱟᱜ ᱠᱟᱱ ᱫᱚ᱾ ᱚᱠᱟ ᱞᱮᱠᱟ ᱠᱟᱛᱷᱟ? ᱦᱮᱸ? ᱵᱚᱫᱢᱟᱥᱤ᱾ ᱟᱫᱚ ᱟᱴᱮᱫ ᱨᱮᱢᱟ ᱵᱟᱢ ᱫᱩᱲᱩᱵ ᱠᱟᱱ, ᱨᱚᱴᱮ ᱞᱮᱠᱟᱢ ᱫᱩᱲᱩᱵ ᱟᱠᱟᱱᱟ᱾ ᱦᱮᱸ᱾ ᱟᱨ ᱜᱟᱯᱟ ᱞᱟᱹᱜᱤᱫ ᱜᱮ ᱦᱩᱭᱩᱜᱼᱟ ᱱᱟᱦᱟᱜ ᱛᱟᱵᱚ, ᱠᱚᱢ ᱫᱷᱟᱨᱟ ᱜᱮᱭᱟ ᱱᱚᱜᱼᱚᱭ ᱨᱟᱱ ᱟᱲᱟᱜ᱾ ᱟᱨ ᱜᱟᱯᱟ ᱫᱚ ᱥᱤᱫ ᱟᱹᱜᱩ ᱦᱩᱭᱩᱜᱼᱟ᱾ ᱫᱟᱜ ᱨᱤᱧ ᱡᱚᱵᱮ ᱠᱟᱜ ᱠᱟᱱ ᱛᱮᱢᱟ ᱤᱭᱟᱹᱜ ᱠᱟᱱᱟ, ᱥᱚᱠᱛᱚ ᱡᱚᱜ ᱠᱟᱱᱟ᱾ ᱟᱨ ᱱᱚᱣᱟ ᱠᱚᱫᱚ ᱪᱮᱫ ᱵᱟᱠᱷᱨᱟ ᱱᱟᱦᱟᱜ ᱤᱧ ᱤᱭᱩᱡᱮᱜᱼᱟ, ᱚᱱᱟ ᱫᱚ ᱱᱟᱦᱟᱜ ᱥᱟᱠᱥᱮᱥ ᱮᱱ ᱯᱚᱨᱮ ᱱᱟᱦᱟᱜ ᱤᱧ ᱞᱟᱹᱭ ᱟᱯᱮᱭᱟ᱾ ᱱᱤᱛᱚᱝ ᱨᱮᱫᱚ ᱵᱟᱹᱧ ᱞᱟᱹᱭᱟ, ᱟᱨ ᱤᱧᱤᱧ ᱥᱟᱠᱥᱮᱥᱚᱜᱼᱟ ᱛᱚᱵᱮ ᱮᱱᱟᱝ ᱱᱟᱦᱟᱜ ᱤᱧ ᱞᱟᱹᱭ ᱟᱯᱮᱭᱟ ᱪᱮᱫ ᱠᱷᱟᱹᱛᱤᱨ ᱤᱧ ᱧᱩᱭᱮᱫ ᱛᱟᱦᱮᱱᱚᱜ᱾ ᱧᱩ ᱵᱟᱝ ᱡᱚᱢᱮᱫ ᱛᱟᱦᱮᱱ, ᱪᱮᱫ ᱠᱷᱟᱹᱛᱤᱨ ᱤᱧ ᱡᱚᱢᱮᱫ ᱛᱟᱦᱮᱱ, ᱵᱟᱝᱠᱷᱟᱱ ᱧᱩᱭᱮᱫ ᱛᱟᱦᱮᱱ, ᱡᱟᱦᱟᱸ ᱜᱮ ᱱᱟᱦᱟᱜ, ᱪᱮᱫ ᱠᱷᱟᱹᱛᱤᱨ ᱱᱚᱣᱟ ᱨᱟᱱᱤᱧ ᱤᱭᱩᱡᱮᱜᱼᱟ ᱱᱚᱣᱟ ᱴᱟᱭᱤᱢ ᱨᱮ, ᱚᱱᱟ ᱫᱚ ᱱᱟᱦᱟᱜ ᱞᱟᱹᱭ ᱟᱯᱮᱭᱟᱹᱧ ᱱᱟᱦᱟᱜ ᱥᱟᱠᱥᱮᱥ ᱮᱱ ᱯᱚᱨᱮ ᱟᱨ 5 ᱵᱚᱸᱜᱟ ᱯᱚᱨᱮ᱾ ᱟᱨ ᱫᱟᱠᱟ ᱩᱛᱩ ᱦᱚᱸ ᱤᱥᱤᱱ ᱮᱱᱟ ᱟᱨ ᱯᱮᱲᱟ ᱦᱚᱸ ᱥᱮᱴᱮᱨ ᱮᱱᱟᱭ ᱛᱟᱵᱚ᱾ ᱮᱱᱛᱮ ᱦᱮᱸᱫᱮ ᱜᱮ ᱧᱮᱞᱚᱜ ᱠᱟᱱᱟ ᱱᱚᱛᱮ ᱨᱮ᱾ ᱠᱟᱲᱟᱝ ᱠᱟᱲᱟᱝ᱾ ᱞᱟᱭᱤᱴ ᱢᱟ ᱦᱮᱸᱫᱮ ᱦᱚᱲ ᱫᱚᱠᱚ ᱦᱮᱸᱫᱮ ᱜᱮ ᱧᱮᱞᱚᱜ᱾ ᱞᱟᱭᱤᱴ ᱮᱢ ᱫᱮᱭᱟ ᱟᱠᱟᱫᱼᱟ᱾ ᱟᱨ ᱟᱹᱜᱩ ᱛᱚᱨᱟ ᱟᱠᱟᱫᱼᱟᱭ ᱟᱭᱴᱮᱢ ᱠᱚ᱾ ᱱᱚᱜᱼᱚᱭ ᱛᱚ ᱪᱤᱠᱮᱱ ᱯᱚᱠᱚᱲᱟ᱾ ᱱᱚᱣᱟ ᱠᱚ ᱡᱚᱢ ᱫᱚ ᱵᱟᱭ ᱵᱮᱥᱟ, ᱟᱫᱚ ᱛᱟᱞᱟ ᱛᱟᱞᱟ ᱨᱮᱫᱚ ᱵᱮᱥ ᱜᱮᱭᱟ, ᱫᱤᱱ ᱫᱚ ᱵᱟᱵᱚ ᱡᱚᱢᱮᱜᱼᱟ᱾ ᱛᱟᱞᱟ ᱟᱨ ᱱᱩᱭ ᱚᱞᱚᱜ ᱠᱚ ᱰᱷᱤᱞᱟᱹᱣ ᱩᱛᱟᱹᱨ ᱟᱛᱮ ᱱᱤᱛᱚᱜ ᱯᱮᱜᱩᱨᱤ ᱪᱷᱤᱴᱟᱹᱭᱮᱱᱟ᱾ ᱱᱚᱛᱮ ᱨᱮ ᱞᱮᱸᱰᱮᱫ ᱢᱮᱱᱟᱜᱼᱟ, ᱱᱚᱛᱮ ᱨᱮ ᱪᱮᱫ ᱠᱟᱱᱟ ᱱᱚᱣᱟ? ᱯᱚᱠᱚᱲᱟ᱾ ᱱᱚᱛᱮ ᱠᱷᱚᱱ ᱦᱚᱸ, ᱱᱚᱣᱟ ᱦᱚᱸ? ᱚ, ᱡᱩᱞᱩᱯ ᱜᱚᱫ ᱟᱠᱟᱱᱟ ᱯᱟᱞᱮᱱ᱾ ᱱᱚᱣᱟ ᱠᱚᱫᱚ, ᱱᱚᱣᱟ ᱠᱚ? ᱚᱱᱟ ᱠᱚ ᱦᱚᱸ᱾ ᱥᱟᱭᱤᱡ ᱫᱷᱟᱨᱟ ᱠᱚᱭᱚᱜ ᱢᱮᱥᱮ᱾ ᱥᱟᱭᱤᱡ ᱫᱷᱟᱨᱟ᱾ ᱵᱟᱝᱟ, ᱦᱳᱭ᱾ ᱵᱟᱝ, ᱞᱟᱛᱟᱨ ᱧᱮᱞ ᱢᱮ᱾ ᱤᱱᱠᱟᱹ ᱫᱷᱟᱨᱟ ᱧᱮᱞᱚᱜ ᱠᱟᱱᱟ᱾ ᱪᱤᱠᱟᱹᱛᱮ? ᱦᱟᱲᱟᱢ ᱫᱷᱟᱨᱟ᱾ ᱵᱟᱨᱭᱟ ᱜᱤᱫᱟᱹᱨ ᱟᱯᱟᱛᱚᱜ ᱞᱟᱹᱜᱤᱫ ᱫᱚ ᱢᱟᱡᱷᱮ᱾ ᱚᱱᱟᱛᱮ᱾ ᱫᱟᱲᱮᱭᱟᱜ ᱠᱚ ᱠᱟᱹᱢᱤ ᱪᱟᱞᱟᱜ ᱠᱟᱱ ᱜᱮᱭᱟ᱾ ସ୍ପାଇସି। ᱵᱤᱞᱟᱹᱛᱤ ᱠᱚ ᱵᱟᱢ ᱟᱹᱜᱩ ᱛᱚᱨᱟ ᱞᱮᱫ? ᱯᱷᱳᱱ ᱢᱟ ᱵᱟᱢ ᱨᱤᱥᱤᱵᱟ, ᱴᱟᱴᱠᱟᱢ ᱦᱤᱡᱩᱜᱼᱟ ᱪᱮᱫ? ᱠᱩᱢᱵᱽᱲᱩ ᱥᱟᱵ ᱥᱟᱱᱟ ᱢᱮᱭᱟ? ᱜᱟᱯᱟ ᱫᱚ ᱚᱠᱟ ᱦᱟᱴᱤᱧ ᱪᱟᱞᱟᱜᱼᱟ? ᱚᱱᱠᱟ ᱢᱟᱨᱠᱮᱴ ᱧᱚᱜ ᱠᱟᱱᱟ᱾ ᱚᱱᱠᱟ ᱛᱮᱱᱟᱜ ᱵᱟᱪᱟᱜ ᱫᱚ᱾ ᱠᱟᱹᱡ ᱟᱸᱥ ᱦᱚᱪᱚ ᱞᱮᱠᱟ ᱡᱚᱢ ᱢᱮᱥᱮ᱾ ᱪᱷᱤ, ᱰᱟᱴᱟ ᱠᱚ ᱛᱟᱢ ᱧᱮᱞᱚᱜ ᱠᱟᱱᱟ ᱵᱷᱤᱛᱟᱹᱨ ᱨᱮ᱾ ᱟᱢ, ᱪᱷᱤ, ᱪᱷᱤ, ᱱᱩᱭᱟᱜ ᱢᱟ ᱰᱟᱴᱟ ᱠᱚ ᱪᱟᱵᱟ ᱟᱠᱟᱱᱟ᱾ ᱛᱚ ᱴᱷᱤᱠ ᱜᱮᱭᱟ, ᱛᱟᱵᱚ ᱟᱥᱚᱜ ᱠᱟᱹᱱᱟᱹᱧ᱾ ᱡᱚᱢ ᱧᱚᱜ ᱞᱮᱜᱮ ᱵᱚ᱾ ᱩᱞᱤ ᱫᱟᱜ ᱠᱚ ᱡᱚᱨᱚᱜᱼᱟ ᱜᱤᱫᱽᱨᱟᱹᱣᱟᱜ᱾ ᱟᱨ ᱛᱟᱵᱚ ᱵᱟᱹᱵᱩ ᱟᱡ ᱵᱟᱵᱟ ᱚᱲᱟᱜ ᱠᱷᱚᱱᱮ ᱟᱹᱜᱩ ᱟᱠᱟᱫ ᱞᱤᱧᱟ ᱪᱮᱫ ᱟᱭᱴᱮᱢ ᱠᱚ ᱪᱚ ᱥᱯᱮᱥᱟᱞ ᱫᱷᱟᱨᱟ ᱦᱟᱸᱜ᱾ ᱦᱮᱸ ᱪᱮ ᱵᱟᱝ? ᱦᱟᱯᱮ, ᱟᱞᱚᱢ ᱞᱟᱹᱭᱟ᱾ ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱱᱚᱣᱟ ᱫᱚ ᱠᱮᱱ ᱠᱟᱱᱟ, ᱠᱮᱱ ᱨᱮ᱾ ᱤᱧ ᱦᱚᱸ ᱫᱟᱠᱟᱧ ᱤᱥᱤᱱ ᱟᱠᱟᱫ ᱟᱡ ᱵᱟᱠᱷᱨᱟ ᱛᱮ, ᱟᱡ ᱫᱚ ᱟᱹᱞᱤᱧ ᱵᱟᱠᱷᱨᱟ ᱛᱮ ᱚᱲᱟᱜ ᱠᱷᱚᱱ ᱫᱟᱠᱟᱭ ᱟᱹᱜᱩ ᱟᱠᱟᱫᱼᱟ᱾ ᱱᱚᱜᱼᱚᱭ ᱛᱟᱵᱚ ᱨᱚᱠᱚᱡ ᱵᱷᱟᱡᱟ᱾ ᱠᱟᱛᱞᱟ᱾ ᱨᱚᱠᱚᱡ ᱟᱨ ᱩᱱᱠᱩ ᱠᱮᱛᱞᱟ ᱵᱷᱟᱡᱟ ᱟᱨ ᱵᱤᱞᱟᱹᱛᱤ᱾ ᱢᱟᱱᱮ ᱢᱮᱥᱟ ᱵᱷᱟᱡᱟ ᱟᱠᱟᱱᱟ ᱟᱫᱚ᱾ ᱟᱫᱚ ᱤᱧ ᱡᱟᱦᱟᱸ ᱫᱟᱠᱟᱧ ᱤᱥᱤᱱ ᱞᱮᱫ, ᱚᱱᱟ ᱫᱚ ᱫᱟᱜ ᱤᱧ ᱫᱩᱞ ᱟᱫᱟ᱾ ᱟᱡ ᱫᱚ ᱤᱬᱤᱡ ᱫᱟᱠᱟ ᱟᱹᱜᱩ ᱟᱠᱟᱫ ᱚᱲᱟᱜ ᱠᱷᱚᱱ᱾ ᱫᱩᱲᱩᱭ, ᱫᱩᱲᱩᱭ᱾ ᱢᱟᱹᱰᱤ ᱫᱟᱠᱟ ᱠᱟᱱᱟ? ᱫᱩᱲᱩᱭ, ᱫᱩᱲᱩᱭ᱾ ᱦᱮᱸ, ᱞᱚᱞᱚ ᱜᱮᱭᱟ᱾ ᱟᱨ ᱧᱮᱞ ᱠᱚᱯᱮ ᱪᱮᱫ ᱞᱮᱠᱟ ᱠᱚ ᱧᱮᱞᱚᱜ ᱠᱟᱱᱟ᱾ ᱳᱦ, ᱩᱞᱤ ᱫᱟᱜ ᱢᱟ ᱡᱚᱨᱚ ᱩᱛᱟᱹᱨᱚᱜ ᱠᱟᱱ ᱫᱚ᱾ ᱠᱮᱛᱞᱟ ᱢᱟᱱᱮ ᱪᱤᱞᱤ? ᱨᱚᱠᱚᱡ ᱡᱷᱩᱱᱩᱠ, ᱦᱮᱸ ᱪᱮ ᱵᱟᱝ? ᱡᱷᱩᱱᱩᱠ᱾ ᱠᱮᱛᱞᱟ ᱫᱚ ᱡᱷᱩᱱᱩᱠ᱾ ᱫᱩᱲᱩᱵ ᱩᱛᱟᱹᱨ ᱟᱠᱟᱱᱟ ᱠᱤᱱ ᱛᱟᱵᱚ᱾ ᱟᱨ ᱫᱟᱠᱟ ᱱᱟᱦᱟᱜ ᱤᱧ ᱞᱩ ᱧᱚᱜ ᱠᱟᱱᱟ᱾ ᱦᱳᱭ᱾ ᱟᱨ ᱱᱚᱜᱼᱚᱭ ᱛᱟᱵᱚ ᱪᱟᱹᱞᱩ ᱩᱛᱟᱹᱨ ᱮᱱᱟ᱾ ᱯᱩᱨᱟᱹ ᱥᱤᱨᱤᱭᱟᱥ᱾ ᱞᱮᱴᱮ ᱯᱮᱴᱮ᱾